ᱪᱮᱫ ᱞᱮᱠᱟ, ᱱᱟᱯᱟᱭ ᱜᱮᱭᱟᱵᱤᱱ ᱛᱚ? ᱦᱮᱸ, ᱱᱟᱯᱟᱭ ᱜᱮ ᱢᱮᱱᱟᱜ ᱞᱤᱧᱟ᱾ ᱟᱨ ᱟᱹᱵᱤᱱ ᱦᱚᱸ ᱪᱮᱫ ᱞᱮᱠᱟ ᱢᱮᱱᱟᱜ ᱵᱤᱱᱟ? ᱤᱧ ᱦᱚᱸ ᱱᱟᱯᱟᱭ ᱜᱮ᱾ ᱛᱚ, ᱞᱟᱦᱟᱛᱮ ᱡᱟᱦᱟᱸ ᱟᱞᱟᱝ ᱞᱟᱝ ᱜᱟᱞᱢᱟᱨᱟᱣ ᱞᱮᱫᱟ, ᱟᱥᱟ ᱠᱚᱨᱤ ᱟᱹᱞᱤᱧᱟᱜ ᱢᱚᱱᱮ ᱦᱩᱭᱩᱜ ᱠᱟᱱᱟ ᱡᱮ ᱵᱟᱝ, ᱵᱷᱟᱜᱮ ᱜᱮ ᱦᱚᱭᱛᱚ ᱱᱚᱝᱠᱟᱱᱟᱜ ᱴᱚᱯᱤᱠ ᱠᱚ ᱠᱩᱥᱤᱭᱟᱜ ᱠᱟᱱᱟ ᱟᱵᱚᱨᱮᱱ ᱵᱷᱤᱭᱩᱣᱟᱨᱥ ᱠᱚ ᱥᱮ ᱡᱟᱦᱟᱸ ᱧᱮᱧᱮᱞᱤᱭᱟᱹ ᱠᱚ ᱟᱨᱠᱤ᱾ ᱛᱚ, ᱢᱚᱱᱮ ᱦᱩᱭᱱᱟ ᱵᱟᱝ ᱟᱹᱵᱤᱱ ᱥᱟᱞᱟᱜ ᱟᱨᱚ ᱢᱤᱫᱴᱟᱝ ᱱᱚᱝᱠᱟᱱᱟᱜ ᱞᱤᱭᱮ ᱜᱟᱞᱚᱪ, ᱢᱚᱱᱮ ᱫᱟᱞᱤᱧ ᱡᱮ ᱞᱟᱜᱟᱛᱟᱨ ᱢᱤᱫᱴᱟᱝ ᱱᱚᱝᱠᱟᱱᱟᱜ ᱠᱚᱱᱴᱮᱱᱴ ᱟᱹᱜᱩ ᱞᱤᱧ ᱪᱮᱥᱴᱟᱭᱮᱫᱟ ᱟᱨᱠᱤ, ᱯᱨᱟᱭ ᱜᱮ ᱡᱩᱫᱤ ᱟᱹᱞᱤᱧ ᱴᱟᱭᱤᱢ ᱞᱤᱧ ᱧᱟᱢᱟ ᱥᱮ ᱟᱹᱵᱤᱱ ᱵᱤᱱ ᱧᱟᱢ ᱠᱷᱟᱱ ᱟᱨᱠᱤ᱾ ᱳᱠᱮ᱾ ᱪᱮᱫᱟᱜ ᱥᱮ ᱱᱚᱣᱟ ᱠᱚᱫᱚ ᱱᱤᱛᱚᱜ ᱫᱚ ᱦᱚᱭᱛᱚ ᱟᱹᱵᱤᱱ ᱦᱚᱸ ᱟᱹᱞᱤᱧ ᱴᱷᱮᱱ ᱵᱟᱹᱵᱤᱱ ᱧᱟᱯᱟᱢ ᱫᱟᱲᱮᱭᱟᱜᱼᱟ ᱥᱮ ᱟᱹᱞᱤᱧ ᱦᱚᱸ ᱟᱹᱵᱤᱱ ᱴᱷᱮᱱ ᱵᱟᱹᱞᱤᱧ ᱪᱟᱞᱟᱣ ᱠᱟᱛᱮ ᱵᱟᱹᱞᱤᱧ ᱧᱟᱯᱟᱢ ᱫᱟᱲᱮᱭᱟᱜᱼᱟ, ᱵᱟᱵᱚᱱ ᱧᱟᱯᱟᱢ ᱫᱟᱲᱮᱭᱟᱜᱼᱟ ᱟᱨᱠᱤ᱾ ᱛᱚ ᱚᱱᱟ ᱦᱤᱥᱟᱹᱵ ᱛᱮᱞᱤᱧ ᱢᱚᱱᱮᱭᱮᱫᱟ ᱵᱟᱝ ᱱᱚᱝᱠᱟᱱᱟᱜ ᱢᱤᱫᱴᱟᱝ ᱜᱟᱞᱚᱪ ᱯᱨᱟᱭ ᱜᱮ ᱡᱟᱦᱟᱱᱟᱜ ᱞᱤᱧ ᱪᱮᱥᱴᱟᱭᱟ ᱟᱹᱞᱤᱧᱟᱜ ᱢᱟᱱᱮ ᱱᱤᱛᱚᱜ ᱥᱳᱥᱟᱭᱴᱤ ᱥᱮ ᱟᱵᱚᱣᱟᱜ ᱡᱮᱠᱳᱱᱳ ᱮᱰᱩᱠᱮᱥᱚᱱ ᱥᱮ ᱱᱚᱝᱠᱟᱱᱟᱜ ᱢᱤᱫᱴᱟᱝ ᱛᱩᱞᱟᱹ ᱫᱷᱚᱨᱟᱣ ᱨᱮᱱᱟᱜ ᱟᱨᱠᱤ, ᱥᱮ ᱟᱹᱨᱥᱤ ᱢᱤᱫᱴᱟᱝ ᱫᱮᱠᱷᱟᱣ ᱨᱮᱱᱟᱜ ᱟᱨᱠᱤ᱾ ᱛᱚ ᱛᱮᱦᱮᱧ ᱫᱚ ᱟᱹᱞᱤᱧ ᱟᱹᱵᱤᱱ ᱴᱷᱮᱱ ᱱᱚᱣᱟ ᱠᱩᱠᱞᱤ ᱛᱟᱦᱮᱱ ᱚᱵᱷᱤᱜᱽᱜᱚᱛᱟ ᱱᱤᱨᱵᱷᱚᱨᱟᱭ ᱟᱨᱠᱤ, ᱱᱚᱣᱟ ᱠᱚ ᱡᱮᱠᱳᱱᱳ ᱵᱚᱭᱚᱥ ᱫᱚ ᱵᱟᱭ ᱢᱮᱴᱟᱨᱟᱭ᱾ ᱦᱮᱸ, ᱵᱚᱭᱚᱥ ᱫᱚ ᱦᱚᱭᱛᱚ ᱵᱟᱭ ᱰᱤᱯᱮᱱᱰ᱾ ᱚᱵᱷᱤᱜᱽᱜᱚᱛᱟᱭ ᱠᱟᱞᱮᱠᱴ ᱮᱫᱟᱭ, ᱥᱚᱝᱜᱨᱚᱦᱚᱭ ᱮᱫᱟᱭ᱾ ᱮᱠᱟᱞ, ᱮᱠᱟᱞ᱾ ᱚᱱᱟ ᱪᱮᱛᱟᱱ ᱨᱮ ᱱᱤᱨᱵᱷᱚᱨ᱾ ᱱᱚᱞᱮᱡᱽ ᱟᱨ ᱰᱤᱜᱽᱨᱤ ᱡᱩᱫᱤ ᱵᱚᱱ ᱛᱩᱞᱚᱱᱟᱭᱟ, ᱦᱚᱭᱛᱚ ᱱᱚᱞᱮᱡᱽ ᱜᱮ ᱱᱤᱛᱚᱜ ᱫᱚ ᱵᱷᱮᱨᱤ ᱤᱢᱯᱚᱨᱴᱮᱱᱴ᱾ ᱱᱚᱝᱠᱟ ᱧᱮᱞᱚᱜ ᱠᱟᱱᱟ ᱟᱨᱠᱤ᱾ ᱢᱤᱫᱴᱮᱱ ᱜᱚᱢᱠᱮ ᱞᱟᱹᱭ ᱠᱮᱭᱟᱭ ᱡᱮ ᱡᱟᱦᱟᱸ ᱱᱮᱛᱟᱨ ᱵᱚᱱ ᱥᱤᱠᱠᱷᱤᱛᱚᱜ ᱠᱟᱱᱟ, ᱢᱟᱱᱮ ᱠᱟᱜᱚᱡᱽ ᱠᱚᱞᱚᱢ ᱨᱮᱭᱟᱜ ᱥᱤᱠᱠᱷᱤᱛᱚ, ᱚᱱᱟ ᱫᱚ ᱮᱠᱪᱩᱭᱮᱞᱤ ᱟᱥᱚᱞ ᱥᱤᱠᱠᱷᱤᱛᱚ ᱫᱚ ᱵᱟᱝ ᱠᱟᱱᱟ᱾ ᱢᱮᱱᱫᱚ ᱡᱟᱦᱟᱸ ᱯᱨᱚᱠᱨᱤᱛᱚ ᱥᱤᱠᱠᱷᱟ ᱫᱚ ᱡᱟᱦᱟᱸ ᱩᱱᱤᱭᱟᱜ ᱡᱷᱚᱛᱚ ᱫᱤᱠ ᱜᱮ, ᱢᱟᱱᱮ ᱢᱟᱱᱚᱵᱤᱠ ᱥᱤᱠᱠᱷᱟ ᱯᱞᱟᱥ ᱚᱱᱟ ᱥᱟᱭᱮᱱᱴᱤᱯᱷᱤᱠ ᱡᱟᱦᱟᱸ ᱵᱳᱭᱜᱟᱱᱤᱠ ᱥᱤᱠᱠᱷᱟ, ᱢᱮᱱᱫᱚ ᱤᱧ ᱡᱮ ᱰᱟᱠᱛᱟᱨ ᱨᱮ ᱚᱥᱩᱵᱤᱫᱷᱟ ᱟᱠᱟᱱᱟᱹᱧ, ᱰᱟᱠᱛᱟᱨ ᱛᱮ ᱪᱟᱞᱟᱣ ᱦᱩᱭᱩᱜ ᱛᱤᱧᱟᱹ, ᱚᱡᱷᱟᱯᱟᱹᱛᱤ ᱵᱟᱫ ᱠᱟᱛᱮ, ᱦᱚᱸᱜᱼᱚ ᱚᱱᱟ ᱡᱤᱱᱤᱥ ᱠᱚ, ᱢᱟᱱᱮ ᱥᱟᱢᱟᱡᱤᱠ ᱥᱟᱞᱟᱜ ᱛᱮ ᱢᱟᱱᱮ ᱵᱳᱭᱜᱟᱱᱤᱠ ᱥᱚᱪᱮᱛᱚᱱᱚᱛᱟ᱾ ᱮᱠᱟᱞ᱾ ᱛᱚ ᱛᱮᱦᱮᱧᱟᱜ ᱴᱚᱯᱤᱠ ᱫᱚ ᱱᱚᱣᱟ ᱛᱟᱦᱮᱱ ᱠᱟᱱᱟ ᱡᱮ ᱟᱵᱚ ᱥᱳᱥᱟᱭᱴᱤ ᱨᱮ ᱧᱮᱞᱚᱜ ᱠᱟᱱᱟ ᱥᱮ ᱮᱴᱟᱜ ᱥᱳᱥᱟᱭᱴᱤ ᱠᱚᱨᱮ ᱦᱚᱸ ᱧᱮᱞᱚᱜ ᱠᱟᱱᱟ, ᱦᱚᱭᱛᱚ ᱟᱵᱚ ᱥᱳᱥᱟᱭᱴᱤ ᱨᱮ ᱦᱚᱭᱛᱚ ᱟᱹᱞᱤᱧ ᱫᱚᱞᱤᱧ ᱢᱚᱱᱮᱭᱟ ᱵᱮᱥᱤ ᱧᱮᱞᱚᱜ ᱠᱟᱱᱟ, ᱱᱚᱜᱼᱚᱭ ᱠᱚᱢ ᱵᱚᱭᱮᱥ ᱨᱮ ᱡᱟᱦᱟᱸ ᱵᱟᱯᱞᱟ, ᱚᱱᱟ ᱵᱟᱨᱮᱛᱮ ᱛᱮᱦᱮᱧ ᱫᱚ ᱠᱟᱹᱴᱤᱡ ᱢᱚᱱᱮ ᱠᱮᱫᱟᱞᱤᱧ ᱡᱮ ᱵᱟᱝ, ᱠᱟᱹᱴᱤᱡ ᱜᱟᱞᱚᱪ ᱫᱚᱨᱠᱟᱨ ᱥᱮ ᱱᱚᱣᱟ ᱠᱚ ᱞᱤᱭᱮ ᱢᱤᱫᱴᱟᱝ ᱟᱞᱳᱪᱚᱱᱟ ᱠᱚ ᱫᱚᱨᱠᱟᱨ ᱟᱨᱠᱤ ᱱᱤᱛᱚᱜ ᱚᱠᱛᱚ ᱨᱮ᱾ ᱪᱮᱫᱟᱜ ᱥᱮ ᱱᱤᱛᱚᱜ ᱫᱚᱞᱤᱧ ᱧᱮᱞ ᱮᱫᱟ ᱡᱮ ᱱᱚᱣᱟ ᱠᱚ ᱪᱮᱛᱟᱱ ᱨᱮᱫᱚ ᱢᱟᱱᱮ ᱟᱹᱰᱤ ᱦᱚᱲᱟᱜ ᱜᱮ ᱣᱟᱠᱤᱵᱚᱦᱟᱞ ᱵᱟᱹᱱᱩᱜᱼᱟ, ᱥᱮ ᱜᱤᱫᱽᱨᱟᱹ ᱠᱚᱦᱚᱸ ᱡᱟᱦᱟᱸ ᱡᱩᱣᱟᱹᱱ ᱩᱢᱮᱨ ᱠᱚ, ᱡᱟᱦᱟᱸ ᱠᱟᱹᱴᱤᱡ ᱩᱢᱮᱨ, ᱡᱟᱦᱟᱸ ᱠᱚ ᱞᱟᱹᱭᱫᱟ 13 ᱴᱩ 19 ᱤᱭᱟᱨᱥ, ᱡᱟᱦᱟᱸ ᱵᱚᱱ ᱢᱮᱱᱟ ᱟᱨᱠᱤ, ᱡᱩᱫᱤ ᱢᱤᱫᱴᱟᱝ ᱥᱟᱭᱮᱱᱴᱤᱯᱷᱤᱠ ᱵᱚᱭᱮᱥ ᱧᱮᱞᱛᱮ, ᱱᱚᱣᱟ ᱫᱚ ᱟᱹᱰᱤ ᱠᱷᱟᱛᱟᱨᱱᱟᱠ ᱵᱚᱭᱮᱥ ᱠᱟᱱᱟ᱾ ᱟᱨ ᱵᱷᱟᱜᱮ ᱠᱷᱟᱱ ᱫᱚ ᱟᱹᱰᱤ, ᱦᱮᱸ, ᱦᱮᱸ᱾ ᱴᱤᱱᱮᱡᱽ ᱵᱚᱭᱮᱥ᱾ ᱪᱮᱫᱟᱜ ᱥᱮ ᱟᱹᱰᱤ ᱵᱷᱟᱜᱮ ᱵᱚᱭᱮᱥ ᱦᱚᱸ ᱠᱟᱱᱟ ᱟᱨ ᱠᱷᱟᱨᱟᱯ ᱵᱚᱭᱮᱥ ᱦᱚᱸ ᱠᱟᱱᱟ᱾ ᱱᱤᱛᱚᱜ ᱱᱚᱣᱟ ᱵᱚᱭᱮᱥ ᱨᱮ ᱡᱩᱫᱤ ᱢᱤᱫᱴᱟᱝ ᱜᱤᱫᱽᱨᱟᱹᱭ ᱪᱮᱥᱴᱟᱭᱟ ᱡᱮ ᱟᱹᱰᱤ ᱢᱟᱨᱟᱝ ᱢᱤᱫᱴᱟᱝ ᱵᱷᱟᱜᱮ ᱢᱤᱫᱴᱟᱝ ᱪᱮᱛᱟᱱ ᱥᱮᱫ ᱨᱟᱠᱟᱵ ᱤᱧ ᱪᱮᱥᱴᱟᱭᱟ, ᱦᱚᱭᱛᱳ ᱨᱟᱠᱟᱵ ᱫᱟᱲᱮᱭᱟᱜᱼᱟ᱾ ᱟᱨ ᱡᱩᱫᱤ ᱢᱚᱱᱮᱭᱟ ᱡᱮ ᱵᱟ, ᱟᱹᱰᱤ ᱢᱟᱨᱟᱝ ᱤᱭᱟᱹ ᱨᱤᱧ ᱫᱚᱱᱟ ᱟᱨᱠᱤ, ᱰᱚᱵᱷᱟᱜ ᱨᱮ, ᱚᱸᱰᱮ ᱦᱚᱸᱭ ᱫᱚᱱ ᱫᱟᱲᱮᱭᱟᱜᱼᱟ ᱮᱱᱤ ᱴᱟᱭᱤᱢ᱾ ᱛᱚ ᱟᱹᱵᱤᱱᱟᱜ ᱱᱚᱣᱟ ᱵᱟᱨᱮᱛᱮ ᱱᱚᱜᱼᱚᱭ ᱡᱮ ᱵᱤᱥᱮᱥ ᱠᱚᱨᱮ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱱᱚᱜᱼᱚᱭ ᱚᱞᱯᱚ ᱵᱚᱭᱮᱥ ᱨᱮᱠᱚ ᱵᱟᱯᱞᱟᱜ ᱠᱟᱱᱟ, ᱥᱮ ᱢᱤᱫᱴᱟᱝ ᱱᱚᱝᱠᱟᱱᱟᱜ ᱠᱚ ᱠᱩᱠᱢᱩ ᱠᱚ ᱧᱮᱞ ᱮᱫᱟ ᱟᱨᱠᱤ, ᱱᱚᱣᱟ ᱟᱹᱞᱤᱧ ᱫᱚᱞᱤᱧ ᱢᱚᱱᱮᱭᱮᱫᱟ ᱟᱹᱰᱤ ᱜᱮ ᱱᱤᱛᱚᱜ ᱫᱚ ᱦᱚᱭᱛᱳ ᱥᱳᱥᱟᱭᱴᱤ ᱪᱮᱛᱟᱱ ᱨᱮ ᱤᱯᱷᱮᱠᱴ ᱦᱤᱡᱩᱜ ᱠᱟᱱᱟ, ᱥᱮ ᱟᱠᱚᱣᱟᱜ ᱯᱷᱮᱢᱮᱞᱤ ᱪᱮᱛᱟᱱ ᱨᱮ, ᱥᱮ ᱟᱹᱠᱤᱱ ᱡᱟᱦᱟᱸ ᱠᱤᱱ ᱰᱤᱥᱟᱭᱰᱮᱰ ᱫᱟ ᱟᱨᱠᱤ, ᱡᱟᱦᱟᱸ ᱵᱤᱥᱮᱥ ᱠᱚᱨᱮ ᱵᱟᱯᱞᱟ ᱨᱮᱱᱟᱜ ᱟᱨᱠᱤ ᱡᱟᱦᱟᱸ ᱪᱤᱱᱛᱟᱹ ᱵᱷᱟᱵᱽᱱᱟ ᱢᱚᱱᱮ ᱨᱮᱠᱤᱱ ᱟᱹᱜᱩᱭᱮᱫᱟ᱾ ᱛᱚ ᱱᱚᱣᱟ ᱵᱟᱨᱮ ᱛᱮᱫᱚ ᱟᱹᱞᱤᱧ ᱫᱚᱞᱤᱧ ᱢᱚᱱᱮᱭᱮᱫᱟ ᱦᱚᱭᱛᱳ ᱟᱹᱰᱤ ᱜᱮ ᱟᱹᱠᱤᱱᱟᱜ ᱦᱚᱸ ᱡᱷᱚᱛᱚ ᱥᱮᱫ ᱛᱮᱜᱮ ᱡᱩᱫᱤ ᱵᱤᱱ ᱧᱮᱞᱟ, ᱦᱚᱭᱛᱳ ᱡᱩᱫᱤ ᱞᱤᱧ ᱧᱮᱞᱟ ᱟᱨᱠᱤ, ᱥᱮ ᱡᱩᱫᱤ ᱵᱚᱱ ᱧᱮᱞᱟ, ᱟᱹᱞᱤᱧ ᱫᱚᱞᱤᱧ ᱢᱚᱱᱮᱭᱮᱫᱟ ᱡᱮ ᱟᱹᱰᱤᱴᱟ ᱜᱮ ᱥᱚᱢᱟᱡᱽ ᱨᱮᱱᱟᱜ ᱡᱷᱚᱛᱚ ᱥᱮᱫ ᱛᱮᱜᱮ ᱟᱹᱰᱤ ᱠᱤᱪᱷᱩ ᱟᱵᱚᱣᱟᱜ ᱢᱟᱱᱮ ᱯᱨᱚᱵᱷᱟᱵᱽ ᱯᱷᱮᱞᱟᱣ ᱮᱫᱟ ᱟᱨᱠᱤ, ᱢᱟᱱᱮ ᱠᱷᱟᱨᱟᱯ ᱫᱤᱠ ᱨᱮᱱᱟᱜ ᱜᱮ᱾ ᱱᱤᱛᱚᱜ ᱫᱚ ᱢᱟᱱᱮ ᱱᱤᱛᱚᱜᱟᱜ ᱫᱤᱱ ᱨᱮ ᱥᱚᱵ ᱛᱷᱮᱠᱮ ᱵᱮᱥᱤ ᱧᱮᱞᱚᱜ ᱠᱟᱱᱟ ᱟᱵᱚᱣᱟᱜ ᱥᱚᱢᱟᱡᱽ ᱨᱮ᱾ ᱫᱤᱠᱩᱣᱟᱜ ᱥᱚᱢᱟᱡᱽ, ᱮᱴᱟᱜ ᱡᱟᱹᱛᱤ ᱠᱚᱣᱟᱜ ᱨᱮᱦᱚᱸ ᱧᱮᱞᱚᱜ ᱠᱟᱱ ᱨᱮᱦᱚᱸ, ᱠᱤᱱᱛᱩ ᱛᱩᱞᱚᱱᱟᱢᱩᱞᱚᱠ ᱫᱚ ᱠᱚᱢ᱾ ᱟᱵᱚᱣᱟᱜ ᱥᱚᱢᱟᱡᱽ ᱨᱮ ᱡᱟᱦᱟᱸ ᱧᱮᱞᱚᱜ ᱠᱟᱱᱟ ᱡᱮ ᱠᱚᱢ ᱵᱚᱭᱮᱥ ᱨᱮᱠᱚ ᱵᱟᱯᱞᱟᱜ ᱠᱟᱱᱟ᱾ ᱛᱟᱦᱞᱮ ᱯᱳᱭᱞᱳ ᱨᱮ ᱧᱮᱞ ᱦᱩᱭᱩᱜᱼᱟ ᱡᱮ ᱵᱟᱯᱞᱟ ᱪᱮᱫᱟᱜ ᱠᱚ ᱵᱟᱯᱞᱟᱜ ᱠᱟᱱᱟ ᱠᱚᱢ ᱵᱚᱭᱮᱥ ᱨᱮ? ᱢᱟᱱᱮ ᱩᱱᱠᱩ ᱯᱨᱚᱯᱟᱨ ᱥᱤᱠᱠᱷᱟ ᱵᱟᱠᱚ ᱧᱟᱢ ᱮᱫᱟ᱾ ᱟᱨ ᱮᱠ ᱱᱚᱢᱵᱚᱨ, ᱟᱨ ᱫᱤᱛᱤᱭᱚᱛᱚ ᱱᱚᱜᱼᱚᱭ ᱥᱳᱥᱟᱞ ᱢᱤᱰᱤᱭᱟ ᱟᱵᱚ ᱡᱟᱦᱟᱸ ᱥᱮ ᱯᱷᱳᱱ ᱠᱚ, ᱱᱚᱣᱟ ᱨᱮᱱᱟᱜ ᱠᱷᱟᱨᱟᱯ ᱫᱤᱠ ᱛᱮᱜᱮ ᱵᱚᱱ ᱵᱮᱵᱚᱦᱟᱨ ᱮᱫᱟ, ᱵᱷᱟᱞᱚ ᱩᱫᱽᱫᱮᱥᱥᱚ ᱛᱮᱫᱚ ᱵᱟᱵᱚᱱ ᱵᱮᱵᱚᱦᱟᱨ ᱮᱫᱟ᱾ ᱞᱟᱦᱟ ᱫᱤᱱ ᱨᱮᱭᱟᱜ ᱦᱚᱸ ᱴᱚᱯᱤᱠ ᱨᱮ ᱛᱟᱦᱮᱸ ᱞᱮᱱᱟ ᱱᱚᱣᱟ, ᱚᱱᱮ ᱡᱮ ᱠᱷᱟᱨᱟᱯ ᱩᱫᱽᱫᱮᱥᱥᱚ᱾ ᱮᱠᱪᱩᱭᱮᱞᱤ ᱦᱮᱸ, ᱵᱟᱯᱞᱟ ᱫᱚ ᱪᱮᱫ ᱠᱟᱱᱟ? ᱵᱟᱯᱞᱟ ᱫᱚ ᱡᱮ ᱠᱚᱲᱟ ᱜᱤᱫᱽᱨᱟᱹ ᱠᱩᱲᱤ ᱜᱤᱫᱽᱨᱟᱹ ᱢᱮᱪᱩᱨᱤᱴᱤ ᱦᱩᱭ ᱞᱮᱱᱠᱷᱟᱱ ᱥᱟᱢᱟᱡᱤᱠ ᱯᱚᱫᱽᱫᱷᱚᱛᱤ ᱛᱮ, ᱥᱟᱢᱟᱡᱤᱠ ᱢᱟᱫᱽᱫᱷᱚᱢ, ᱢᱟᱱᱮ ᱥᱟᱢᱟᱡᱤᱠ ᱢᱤᱫᱴᱮᱱ ᱢᱮᱞ ᱵᱚᱱᱫᱷᱚᱱ ᱛᱟᱹᱠᱤᱱ ᱟᱨᱠᱤ, ᱥᱤᱠᱨᱤᱛᱤ ᱡᱟᱦᱟᱸ, ᱚᱱᱟ ᱫᱚ ᱥᱚᱢᱟᱡᱮ ᱥᱤᱠᱨᱤᱛᱤ ᱮᱢᱟᱭ, ᱚᱱᱟᱜᱮ ᱵᱟᱯᱞᱟ ᱠᱟᱱᱟ᱾ ᱛᱚ ᱵᱟᱯᱞᱟ ᱫᱚᱨᱠᱟᱨ ᱠᱟᱱᱟ ᱚᱵᱚᱥᱥᱳᱭ᱾ ᱛᱟᱦᱞᱮ ᱥᱚᱨᱠᱟᱨ ᱚᱱᱮ ᱡᱮ ᱠᱩᱲᱤ ᱜᱤᱫᱽᱨᱟᱹ ᱠᱷᱟᱱ ᱫᱚ 18 ᱵᱚᱪᱷᱚᱨ ᱵᱚᱭᱮᱥ, 18 ᱵᱚᱪᱷᱚᱨ ᱩᱢᱮᱨ, ᱟᱨ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱫᱚ 21 ᱵᱚᱪᱷᱚᱨ, ᱱᱚᱜᱼᱚᱭ ᱡᱮ ᱛᱚᱞ ᱟᱠᱟᱫ ᱟᱹᱱ ᱟᱹᱨᱤ ᱱᱤᱭᱚᱢ ᱠᱟᱹᱱᱩᱱ, ᱛᱟᱦᱞᱮ ᱱᱚᱣᱟ ᱫᱚ ᱢᱤᱫᱴᱮᱱ ᱥᱟᱨᱤᱨᱤᱠ ᱢᱤᱫᱴᱮᱱ ᱵᱮᱯᱟᱨ ᱢᱮᱱᱟᱜᱼᱟ, ᱯᱞᱟᱥ ᱢᱟᱱᱚᱥᱤᱠ ᱢᱮᱪᱩᱨᱤᱴᱤ᱾ ᱚᱱᱟ ᱵᱟᱨᱭᱟ ᱫᱤᱠ ᱠᱟᱛᱮ ᱜᱮ, ᱚᱱᱟ ᱞᱚᱠᱠᱷᱚ ᱠᱟᱛᱮ ᱜᱮ ᱱᱚᱜᱼᱚᱭ ᱡᱮ ᱩᱢᱮᱨ ᱴᱟᱜ ᱮ ᱛᱚᱞ ᱟᱠᱟᱫᱼᱟ ᱡᱮ ᱱᱚᱣᱟ ᱫᱚ ᱦᱩᱭᱩᱜ ᱫᱚᱨᱠᱟᱨ ᱠᱚᱢ ᱥᱮ ᱠᱚᱢ, ᱟᱨ ᱱᱚᱣᱟ ᱞᱟᱦᱟᱨᱮ ᱵᱟᱯᱞᱟ ᱫᱚ ᱚᱱᱟ ᱵᱮᱟᱭᱤᱱᱤ ᱠᱟᱱᱟ᱾ ᱵᱤᱵᱷᱤᱱᱱᱚ ᱨᱚᱠᱚᱢ ᱥᱟᱨᱤᱨᱤᱠ ᱚᱥᱩᱵᱤᱫᱷᱟ ᱦᱩᱭ ᱫᱟᱲᱮᱭᱟᱜᱼᱟ, ᱮᱵᱚᱝ ᱠᱚᱲᱟ ᱜᱤᱫᱽᱨᱟᱹ ᱦᱚᱸ ᱱᱚᱜᱼᱚᱭ ᱡᱮ ᱢᱟᱱᱚᱥᱤᱠ ᱯᱨᱤᱯᱟᱨᱮᱥᱚᱱ ᱵᱟᱭ ᱛᱟᱦᱮᱱᱟ, ᱢᱟᱱᱚᱥᱤᱠ ᱢᱮᱪᱩᱨᱤᱴᱤ ᱵᱟᱭ ᱛᱟᱦᱮᱸ ᱞᱮᱱᱠᱷᱟᱱ ᱡᱟᱦᱟᱸ ᱥᱚᱝᱥᱟᱨ ᱞᱟᱭᱤᱯᱷ ᱨᱮ ᱡᱟᱦᱟᱸ ᱚᱥᱩᱵᱤᱫᱷᱟ ᱦᱩᱭ ᱫᱟᱲᱮᱭᱟᱜᱼᱟ, ᱚᱱᱟ ᱵᱟᱭ ᱯᱷᱮᱥ ᱫᱟᱲᱮᱭᱟᱜᱼᱟ᱾ ᱛᱚ ᱟᱨᱚ ᱡᱩᱫᱤ ᱱᱚᱣᱟ ᱥᱟᱶᱛᱮ ᱱᱚᱣᱟ ᱞᱤᱧ ᱮᱰᱟ, ᱢᱟᱱᱮ ᱱᱤᱛᱚᱜ ᱢᱟᱱᱮ ᱟᱹᱰᱤ ᱠᱚᱢ ᱵᱚᱭᱮᱥ ᱨᱮ ᱱᱚᱜᱼᱚ ᱱᱟ ᱠᱚ ᱪᱤᱱᱛᱟᱹ ᱫᱚ ᱟᱹᱞᱤᱧ ᱫᱚᱞᱤᱧ ᱢᱚᱱᱮᱭᱮᱫᱟ ᱟᱹᱰᱤ ᱢᱟᱱᱮ ᱱᱮᱜᱮᱴᱤᱵᱷ ᱛᱷᱤᱝᱠᱤᱝ ᱢᱟᱱᱮ ᱯᱩᱨᱟᱹ ᱯᱷᱮᱢᱮᱞᱤ ᱨᱮ ᱯᱳᱣᱪᱷᱟᱜ ᱠᱟᱱᱟ, ᱥᱮ ᱟᱯᱠᱟᱢᱤᱝ ᱡᱮᱱᱟᱨᱮᱥᱚᱱ ᱡᱟᱦᱟᱸ ᱟᱨᱠᱤ, ᱚᱱᱠᱟ ᱡᱩᱫᱤ ᱢᱤᱫᱴᱟᱝ ᱟᱵᱚ ᱛᱟᱦᱮᱸ ᱪᱟᱞᱟᱜ ᱜᱮᱭᱟ ᱟᱨᱠᱤ, ᱛᱚ ᱱᱚᱝᱠᱟ ᱜᱮ ᱟᱵᱚᱨᱮᱱ ᱡᱟᱦᱟᱸ ᱟᱨᱚ ᱟᱯᱠᱟᱢᱤᱝ ᱡᱮᱱᱟᱨᱮᱥᱚᱱ ᱥᱮ ᱟᱵᱚᱨᱮᱱ ᱡᱟᱦᱟᱸ ᱱᱟᱜᱟᱢ ᱠᱚᱠᱚ ᱦᱤᱡᱩᱜ ᱠᱟᱱ ᱛᱟᱵᱚᱱᱟ, ᱱᱚᱣᱟ ᱫᱚᱧ ᱢᱚᱱᱮᱭᱮᱫᱟ ᱱᱚᱝᱠᱟ ᱜᱮ ᱡᱩᱫᱤ ᱥᱟᱵ ᱫᱚᱦᱚ ᱛᱟᱦᱮᱱᱟ, ᱱᱚᱣᱟ ᱫᱚ ᱢᱤᱫᱴᱟᱝ ᱥᱳᱥᱟᱭᱴᱤ ᱪᱮᱛᱟᱱ ᱨᱮᱫᱚ ᱟᱹᱰᱤᱴᱟ ᱜᱮ ᱵᱮᱰ ᱤᱯᱷᱮᱠᱴ ᱦᱤᱡᱩᱜᱼᱟ ᱟᱨᱠᱤ ᱢᱮᱱᱫᱚ᱾ ᱴᱷᱤᱠ ᱜᱮᱭᱟ, ᱴᱷᱤᱠ᱾ ᱪᱮᱫᱟᱜ ᱥᱮ ᱛᱟᱦᱞᱮ ᱱᱚᱣᱟ ᱠᱷᱚᱱ ᱥᱚᱪᱮᱛᱚᱱ ᱠᱚᱨᱛᱮ ᱜᱮᱞᱮ ᱱᱚᱝᱠᱟᱱᱟᱜ ᱟᱞᱳᱪᱚᱱᱟ ᱟᱠᱷᱲᱟ ᱥᱮ ᱟᱛᱳ ᱠᱚᱨᱮ ᱡᱟᱦᱟᱸᱭ ᱥᱤᱠᱷᱱᱟᱹᱛ ᱦᱚᱲ ᱠᱚ ᱢᱮᱱᱟᱜ ᱠᱚᱣᱟ, ᱵᱩᱡᱷᱟᱹᱣ ᱫᱚᱨᱠᱟᱨ᱾ ᱢᱟᱱᱮ ᱱᱤᱡᱮᱨ ᱟᱛᱳ ᱠᱚᱨᱮ ᱡᱟᱦᱟᱸᱭ ᱚᱱᱠᱟᱱ ᱜᱤᱫᱽᱨᱟᱹ ᱠᱚ ᱠᱟᱹᱢᱤᱭᱮᱫᱼᱟ, ᱥᱮ ᱟᱭᱳ ᱵᱟᱵᱟ ᱦᱚᱸ, ᱯᱨᱚᱛᱷᱚᱢᱚᱛᱚ ᱟᱭᱳ ᱵᱟᱵᱟᱣᱟᱜ ᱫᱚ ᱵᱤᱨᱟᱴ ᱫᱟᱭᱤᱛᱛᱚ, ᱠᱟᱨᱚᱱ ᱱᱤᱡᱮᱨᱟᱜ ᱢᱤᱫᱴᱮᱱ ᱠᱟᱛᱷᱟ ᱢᱮᱱᱟᱜᱼᱟ ᱯᱚᱱᱰᱤᱛ ᱨᱚᱜᱷᱩᱱᱟᱛᱷ ᱢᱩᱨᱢᱩᱣᱟᱜ, ᱱᱤᱡᱮᱨᱟᱜ ᱚᱲᱟᱜ ᱞᱟᱹᱜᱤᱫ ᱱᱤᱡᱮ ᱜᱮ ᱧᱮᱞ ᱢᱮ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱢᱮ᱾ ᱛᱟᱦᱞᱮ ᱤᱧ ᱡᱮ ᱢᱤᱫᱴᱮᱱ ᱜᱟᱨᱡᱮᱱ ᱠᱟᱹᱱᱟᱹᱧ, ᱛᱟᱦᱞᱮ ᱤᱧᱤᱡ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱪᱮᱫ ᱮ ᱪᱤᱠᱟᱹᱭᱮᱫᱟᱭ ᱵᱟᱭ ᱪᱤᱠᱟᱹᱭᱮᱫᱟᱭ, ᱚᱱᱟ ᱞᱚᱠᱠᱷᱚ ᱫᱚᱨᱠᱟᱨ, ᱠᱟᱹᱡ ᱠᱷᱳᱡᱽ ᱠᱷᱚᱵᱚᱨ ᱫᱚᱦᱚ ᱛᱟᱦᱮᱱ ᱫᱚᱨᱠᱟᱨ ᱥᱚᱵ ᱥᱚᱢᱚᱭ, ᱮᱠᱴᱤᱵᱷ ᱟᱨᱠᱤ᱾ ᱟᱨ ᱢᱮᱠᱥᱤᱢᱟᱢ ᱡᱟᱦᱟᱸ ᱩᱫᱽᱫᱮᱥᱥᱚ ᱛᱮᱠᱚ ᱵᱟᱯᱞᱟᱜᱼᱟ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ, ᱠᱚᱢ ᱵᱚᱭᱮᱥ ᱨᱮ ᱛᱚ ᱡᱮᱦᱮᱛᱩ ᱩᱱᱠᱩ ᱫᱚ ᱵᱟᱠᱚ ᱮᱠᱡᱟᱠᱴ ᱵᱟᱯᱞᱟ ᱨᱮᱭᱟᱜ ᱢᱟᱱᱮ ᱴᱷᱮᱡ ᱫᱚ ᱵᱟᱝ ᱛᱟᱦᱮᱱᱟ᱾ ᱩᱱᱠᱩ ᱫᱚ ᱵᱟᱯᱞᱟ ᱢᱟᱱᱮ ᱱᱚᱣᱟ ᱠᱚ ᱵᱩᱡᱷᱟᱹᱣᱟ ᱡᱮ ᱢᱤᱫᱴᱮᱱ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ, ᱢᱟᱱᱮ ᱠᱷᱟᱨᱟᱯ ᱟᱸᱡᱚᱢᱚᱜ ᱨᱮᱦᱚᱸ ᱱᱚᱣᱟ ᱜᱮ ᱵᱟᱥᱛᱚᱵ ᱠᱟᱱᱟ, ᱡᱮ ᱥᱟᱨᱤᱨᱤᱠ ᱪᱟᱦᱤᱫᱟ, ᱢᱮᱱᱫᱚ ᱯᱷᱤᱡᱤᱠᱮᱞ, ᱡᱟᱦᱟᱸ ᱡᱳᱣᱱᱚ ᱪᱟᱦᱤᱫᱟ ᱢᱮᱴᱟᱣ᱾ ᱠᱤᱱᱛᱩ ᱵᱟᱯᱞᱟ ᱡᱩᱫᱤ ᱵᱚᱱ ᱧᱮᱞᱟ, ᱱᱚᱣᱟ ᱫᱚ ᱢᱤᱫᱴᱮᱱ ᱯᱟᱨᱴ ᱠᱟᱱᱟ᱾ ᱢᱤᱫᱴᱮᱱ ᱫᱟᱨᱮ ᱡᱮᱢᱚᱱ ᱦᱩᱭ ᱫᱟᱲᱮᱭᱟᱜᱼᱟ, ᱥᱩᱫᱷᱩ ᱥᱟᱠᱟᱢ ᱛᱮᱫᱚ ᱵᱟᱭ ᱦᱩᱭ ᱫᱟᱲᱮᱭᱟᱜᱼᱟ, ᱰᱟᱹᱨ ᱛᱟᱦᱮᱱᱟ, ᱵᱟᱦᱟ ᱛᱟᱦᱮᱱᱟ, ᱡᱚ ᱛᱟᱦᱮᱱᱟ, ᱨᱮᱦᱮᱫ ᱛᱟᱦᱮᱱᱟ, ᱴᱳᱴᱟᱞ ᱯᱟᱨᱴᱞᱤ ᱢᱤᱫᱴᱮᱱ ᱫᱟᱨᱮ ᱵᱚᱱ ᱞᱟᱹᱭ ᱮᱫᱟ᱾ ᱥᱮᱨᱚᱠᱚᱢ ᱢᱟᱱᱮ ᱫᱟᱢᱯᱚᱛᱛᱚ ᱡᱤᱵᱚᱱ ᱥᱮ ᱵᱟᱯᱞᱟ ᱡᱤᱵᱚᱱ, ᱱᱚᱣᱟ ᱨᱮ ᱥᱟᱨᱤᱨᱤᱠ ᱥᱚᱢᱯᱚᱨᱠᱚ, ᱱᱚᱣᱟ ᱫᱚ ᱢᱤᱫᱴᱮᱱ ᱯᱟᱨᱴ ᱠᱟᱱᱟ, ᱥᱮ ᱡᱳᱣᱱᱚ ᱪᱟᱦᱤᱫᱟ ᱢᱤᱫᱴᱮᱱ ᱯᱟᱨᱴ ᱠᱟᱱᱟ᱾ ᱥᱩᱫᱷᱩ ᱠᱤ ᱱᱚᱣᱟ ᱵᱟᱯᱞᱟ ᱡᱤᱵᱚᱱ ᱨᱮ ᱱᱚᱣᱟ ᱜᱮᱵᱚᱱ ᱢᱮᱴᱟᱣᱟ? ᱵᱟᱝ, ᱚᱱᱟ ᱥᱟᱞᱟᱜ ᱛᱮ ᱚᱲᱟᱜ ᱫᱩᱣᱟᱹᱨ ᱨᱮᱭᱟᱜ, ᱡᱮ ᱤᱧ ᱢᱤᱫᱴᱮᱱ ᱵᱷᱟᱜᱮ ᱚᱲᱟᱜ ᱵᱮᱱᱟᱣ ᱦᱩᱭᱩᱜ ᱛᱤᱧᱟ, ᱡᱚᱢ ᱧᱩ, ᱵᱷᱟᱜᱮ ᱡᱚᱢ ᱧᱩ, ᱛᱟᱦᱮᱱ, ᱱᱤᱡᱮᱨ ᱯᱚᱨᱚᱵᱚᱨᱛᱤ ᱡᱮᱱᱟᱨᱮᱥᱚᱱ, ᱱᱤᱡᱮᱨ ᱜᱤᱫᱽᱨᱟᱹ ᱯᱤᱫᱽᱨᱟᱹ ᱠᱚ ᱦᱩᱭ ᱞᱮᱱᱠᱷᱟᱱ ᱩᱱᱠᱩ ᱥᱚᱴᱷᱤᱠ ᱰᱟᱦᱟᱨᱟᱣ ᱛᱮ ᱰᱟᱨᱦᱟᱣ, ᱱᱚᱜᱼᱚ ᱱᱚᱣᱟ ᱠᱚ᱾ ᱠᱤᱱᱛᱩ ᱟᱵᱚ ᱡᱟᱦᱟᱸ ᱠᱚᱢ ᱵᱚᱭᱮᱥ ᱨᱮ ᱱᱤᱛᱚᱜ ᱵᱟᱯᱞᱟ ᱠᱷᱟᱹᱛᱤᱨ ᱩᱱᱠᱩ ᱫᱚ ᱟᱠᱚ ᱴᱷᱮᱡ ᱫᱚ ᱛᱟᱦᱮᱱ ᱠᱟᱱᱟ ᱡᱮ ᱱᱤᱡᱮᱨᱟᱜ ᱥᱟᱨᱤᱨᱤᱠ ᱪᱟᱦᱤᱫᱟ ᱢᱮᱴᱟᱣ, ᱱᱚᱣᱟ ᱩᱫᱽᱫᱮᱥᱥᱚ ᱛᱮᱠᱚ ᱵᱟᱯᱞᱟᱜ ᱠᱟᱱᱟ᱾ ᱵᱟᱯᱞᱟ ᱯᱚᱨᱮ ᱮᱨᱯᱚᱨᱮ ᱡᱟᱦᱟᱸ ᱥᱚᱢᱚᱥᱥᱟ ᱠᱚ ᱯᱷᱮᱥ ᱮᱜᱼᱟ, ᱮᱵᱟᱨ ᱠᱚᱲᱟ ᱜᱤᱫᱽᱨᱟᱹ, ᱮᱵᱟᱨ ᱡᱮᱦᱮᱛᱩ ᱢᱤᱫ ᱴᱷᱮᱱ ᱠᱤᱱ ᱧᱟᱯᱟᱢ ᱞᱮᱱᱟ, ᱧᱟᱯᱟᱢ ᱱᱟᱠᱤᱱ, ᱧᱟᱯᱟᱢ ᱯᱚᱨᱮ ᱡᱮ ᱱᱚᱜᱼᱚᱭ ᱡᱮ ᱟᱞᱟᱫᱟ ᱟᱞᱟᱫᱟ ᱛᱟᱦᱮᱱ ᱞᱮᱠᱷᱟᱱ ᱡᱟᱦᱟᱸ ᱠᱚᱲᱟ ᱜᱤᱫᱽᱨᱟᱹ ᱠᱩᱲᱤ ᱜᱤᱫᱽᱨᱟᱹ ᱟᱠᱚᱨᱥᱚᱱᱮᱭᱟ, ᱠᱩᱲᱤ ᱜᱤᱫᱽᱨᱟᱹ ᱠᱚᱲᱟ ᱜᱤᱫᱽᱨᱟᱹ ᱟᱠᱚᱨᱥᱚᱱᱮᱭᱟ, ᱱᱚᱣᱟ ᱫᱚ ᱢᱟᱱᱮ ᱥᱟᱭᱮᱱᱴᱤᱯᱷᱤᱠ ᱠᱟᱨᱚᱱ ᱠᱟᱱᱟ ᱱᱚᱣᱟ ᱫᱚ᱾ ᱠᱤᱱᱛᱩ ᱮᱨᱯᱚᱨᱮ ᱡᱚᱠᱷᱚᱱ ᱠᱤᱱ ᱵᱟᱯᱞᱟᱭᱮᱱᱟ, ᱵᱟᱯᱞᱟ ᱯᱚᱨᱮ ᱡᱟᱦᱟᱸ ᱧᱮᱞᱮᱫᱼᱟᱭ ᱛᱚ ᱴᱟᱠᱟ ᱯᱚᱭᱥᱟ ᱪᱮᱫ ᱦᱚᱸ ᱵᱟᱹᱱᱩᱜ ᱛᱟᱹᱠᱤᱱᱟ᱾ ᱮᱵᱟᱨ ᱠᱩᱲᱤ ᱜᱤᱫᱽᱨᱟᱹ ᱴᱷᱤᱠ ᱴᱷᱟᱠ ᱠᱟᱹᱢᱤ ᱵᱟᱭ ᱵᱟᱲᱟᱭᱟ ᱥᱮ ᱠᱚᱲᱟ ᱜᱤᱫᱽᱨᱟᱹ ᱴᱷᱤᱠ ᱴᱷᱟᱠ ᱵᱟᱭ ᱠᱟᱹᱢᱤ ᱵᱟᱲᱟᱭᱟ᱾ ᱮᱵᱟᱨ ᱟᱭᱳ ᱵᱟᱵᱟ ᱠᱚ ᱨᱟᱹᱜᱤᱜᱼᱟ, ᱟᱢ ᱱᱤᱛᱚᱜ ᱯᱟᱲᱦᱟᱣ ᱨᱮᱭᱟᱜ ᱥᱩᱡᱳᱜᱽ ᱮᱢ ᱧᱟᱢ ᱞᱟᱜᱼᱟ, ᱟᱢ ᱵᱟᱢ ᱯᱟᱲᱦᱟᱣ ᱞᱮᱱᱟ, ᱟᱢ ᱵᱟᱹᱦᱩᱢ ᱟᱹᱜᱩ ᱠᱟᱫᱮᱭᱟ, ᱴᱷᱤᱠ ᱟᱪᱷᱮ, ᱟᱢ ᱛᱮᱜᱮ ᱟᱹᱥᱩᱞᱮᱢ᱾ ᱟᱫᱚ ᱠᱚᱲᱟ ᱜᱤᱫᱽᱨᱟᱹ ᱠᱟᱹᱢᱤ ᱵᱟᱭ ᱵᱟᱲᱟᱭᱟ, ᱟᱫᱚ ᱛᱚᱠᱷᱚᱱ ᱫᱚ ᱚᱱᱮ ᱰᱤᱯᱨᱮᱥᱚᱱ ᱨᱮ ᱪᱟᱞᱟᱜᱼᱟᱭ᱾ ᱡᱚᱠᱷᱚᱱ ᱱᱚᱜᱼᱚᱭ ᱡᱮ ᱯᱟᱨᱤᱯᱟᱨᱥᱤᱠ ᱯᱚᱨᱤᱥᱛᱷᱤᱛᱤ ᱵᱟᱭ ᱠᱚᱱᱴᱨᱳᱞ ᱫᱟᱲᱮᱭᱟᱜᱼᱟᱭ, ᱛᱚᱠᱷᱚᱱ ᱫᱚ ᱢᱤᱫᱴᱮᱱ ᱰᱤᱯᱨᱮᱥᱚᱱ ᱨᱮ ᱪᱟᱞᱟᱜᱼᱟᱭ, ᱦᱟᱺᱰᱤ ᱯᱟᱹᱣᱨᱟᱹ ᱧᱩᱭᱟᱭ, ᱦᱮᱸ, ᱵᱟᱭ ᱠᱟᱹᱢᱤᱭᱟ ᱥᱮ ᱵᱟᱭ ᱠᱟᱹᱢᱤ ᱫᱟᱲᱮᱭᱟᱜᱼᱟᱭ, ᱛᱚᱠᱷᱚᱱ ᱢᱤᱫᱴᱮᱱ ᱥᱚᱝᱥᱟᱨ ᱨᱮ ᱚᱥᱟᱱᱛᱤ ᱛᱮᱭᱟᱨᱚᱜᱼᱟ᱾ ᱮᱵᱟᱨ ᱚᱥᱟᱱᱛᱤ ᱛᱮᱭᱟᱨ ᱯᱚᱨᱮ ᱮᱵᱟᱨ ᱯᱚᱨᱚᱵᱚᱨᱛᱤ ᱡᱟᱦᱟᱸᱭ ᱵᱟᱪᱪᱟ ᱦᱩᱭᱩᱜ ᱛᱟᱹᱠᱤᱱᱟ ᱥᱮ ᱜᱤᱫᱽᱨᱟᱹ ᱡᱟᱱᱟᱢ ᱞᱮᱱᱠᱷᱟᱱ ᱩᱱᱠᱤᱱ ᱦᱚᱸ ᱵᱟᱹᱠᱤᱱ ᱜᱟᱭᱤᱰ ᱫᱟᱲᱮᱭᱟᱭᱟ᱾ ᱱᱚᱜᱼᱚᱭ ᱡᱮ ᱱᱚᱝᱠᱟᱱ ᱢᱟᱱᱮ ᱵᱟᱡᱮ ᱯᱚᱨᱤᱥᱛᱷᱤᱛᱤ ᱛᱮᱭᱟᱨᱚᱜ ᱠᱟᱱᱟ, ᱠᱚᱢ ᱵᱚᱭᱮᱥ, ᱢᱮᱱ ᱫᱚ ᱦᱩᱭᱩᱜ ᱠᱟᱱᱟ ᱠᱚᱢ ᱵᱚᱭᱮᱥ ᱨᱮ ᱩᱢᱮᱨ ᱵᱟᱯᱞᱟ, ᱱᱚᱣᱟ ᱜᱮ ᱞᱟᱹᱭ ᱜᱟᱱᱚᱜᱼᱟ ᱢᱮᱱ ᱠᱟᱨᱚᱱ ᱫᱚ᱾ ᱮᱠᱟᱞ, ᱟᱹᱰᱤ ᱟᱹᱰᱤ ᱥᱟᱨᱦᱟᱣ ᱱᱚᱝᱠᱟᱱᱟᱜ ᱢᱤᱫᱴᱟᱝ ᱚᱯᱤᱱᱤᱭᱚᱱ ᱮᱢ ᱞᱟᱹᱜᱤᱫ ᱥᱮ ᱱᱚᱝᱠᱟᱱᱟᱜ ᱢᱤᱫᱴᱟᱝ ᱟᱹᱵᱤᱱᱟᱜ ᱯᱟᱨᱥᱚᱱᱟᱞᱤᱴᱤ ᱢᱤᱫᱴᱟᱝ ᱱᱚᱣᱟ ᱥᱳᱥᱟᱭᱴᱤ ᱪᱮᱛᱟᱱ ᱨᱮ ᱢᱤᱫᱴᱟᱝ ᱚᱠᱛᱚ ᱮᱢ ᱞᱟᱹᱜᱤᱫ ᱛᱮ ᱟᱨᱠᱤ, ᱥᱮ ᱵᱟᱨ ᱠᱟᱛᱷᱟ ᱫᱚᱦᱚ ᱞᱟᱹᱜᱤᱫ ᱛᱮ ᱟᱨᱠᱤ᱾ ᱢᱤᱫᱴᱟᱝ ᱠᱟᱛᱷᱟ ᱞᱟᱥᱴ ᱞᱤᱧ ᱞᱟᱹᱭᱟ, ᱡᱮ ᱡᱮᱦᱮᱛᱩ ᱱᱚᱜᱼᱚᱭ ᱡᱮ ᱥᱩᱡᱳᱜᱽ ᱯᱮ ᱧᱟᱢ ᱟᱠᱟᱫᱼᱟ, ᱞᱟᱦᱟᱛᱮ ᱟᱭᱳ ᱵᱟᱵᱟ ᱠᱚᱫᱚ ᱡᱟᱦᱟᱸ ᱩᱱᱟᱹᱜ ᱥᱩᱡᱳᱜᱽ ᱵᱟᱠᱚ ᱧᱟᱢᱟ, ᱱᱤᱛᱚᱜ ᱡᱩᱫᱤ ᱯᱟᱲᱦᱟᱣ ᱨᱮᱭᱟᱜ ᱥᱩᱡᱳᱜᱽ ᱮᱢ ᱧᱟᱢᱟ, ᱛᱚ ᱵᱟᱯᱞᱟ ᱫᱚᱢ ᱵᱟᱯᱞᱟᱜ ᱜᱮᱭᱟ ᱛᱚ ᱚᱵᱚᱥᱥᱳᱭ, ᱠᱤᱱᱛᱩ ᱟᱢ ᱟᱜᱮ ᱱᱤᱡᱮᱨᱟᱜ ᱡᱟᱸᱜᱟ ᱛᱮ ᱛᱤᱸᱜᱩ ᱠᱮᱴᱮᱡᱚᱜ ᱢᱮᱥᱮ᱾ ᱠᱤᱪᱷᱩ ᱴᱟᱠᱟ ᱯᱚᱭᱥᱟ ᱟᱨᱡᱟᱣ ᱢᱮ, ᱯᱚᱨᱚᱵᱚᱨᱛᱤ ᱠᱟᱞᱮ ᱡᱟᱦᱟᱱᱟᱜ ᱵᱮᱵᱥᱟᱢ ᱟᱨᱚᱢ ᱫᱟᱲᱮᱭᱟᱜᱼᱟ, ᱥᱮ ᱡᱟᱦᱟᱱᱟᱜ ᱜᱮ ᱨᱩᱣᱟᱹ ᱦᱟᱹᱥᱩ ᱢᱩᱨᱜᱟᱹᱱ ᱨᱮ ᱴᱟᱠᱟ ᱯᱚᱭᱥᱟ ᱞᱟᱹᱠᱛᱤᱜ ᱠᱟᱱᱟ ᱥᱮ, ᱡᱷᱚᱛᱚᱣᱟᱜ ᱨᱮᱜᱮ ᱴᱟᱠᱟ ᱯᱚᱭᱥᱟ ᱪᱷᱟᱲᱟ ᱥᱟᱹᱨᱤ ᱠᱟᱛᱷᱟ ᱱᱤᱛᱚᱜ ᱫᱚ ᱢᱤᱫ ᱡᱟᱸᱜᱟ ᱵᱟᱢ ᱛᱟᱲᱟᱢ ᱫᱟᱲᱮᱭᱟᱜᱼᱟ᱾ ᱦᱮᱸ᱾ ᱛᱟᱦᱞᱮ ᱢᱮᱱ ᱯᱷᱳᱠᱟᱥ ᱫᱚ ᱴᱟᱠᱟ ᱯᱚᱭᱥᱟ ᱪᱤᱠᱟᱹᱛᱤᱧ ᱟᱨᱡᱟᱣᱟ ᱮᱵᱚᱝ ᱴᱟᱠᱟ ᱯᱚᱭᱥᱟ ᱟᱨᱡᱟᱣ ᱞᱮᱠᱷᱟᱱ ᱵᱷᱟᱜᱮ ᱛᱮᱜᱮ ᱥᱚᱝᱥᱟᱨ ᱪᱟᱞᱟᱜ ᱛᱤᱧᱟᱹ᱾ ᱛᱚ ᱚᱱᱟ ᱞᱚᱠᱠᱷᱚ ᱛᱟᱦᱮᱱ ᱫᱚᱨᱠᱟᱨ᱾ ᱛᱟᱨ ᱞᱟᱹᱜᱤᱫ ᱛᱮ ᱡᱟᱦᱟᱸ ᱯᱚᱨᱤᱥᱨᱚᱢ ᱫᱚᱨᱠᱟᱨ, ᱛᱟᱨᱯᱚᱨᱮ ᱱᱟ ᱦᱚᱧ ᱵᱟᱯᱞᱟᱜᱼᱟ᱾ ᱮᱠᱟᱞ᱾ ᱛᱚ ᱱᱚᱣᱟ ᱨᱮ ᱟᱨᱚ ᱠᱟᱹᱴᱤᱡ ᱟᱹᱞᱤᱧ ᱞᱤᱧ ᱦᱚᱭᱛᱳ ᱱᱚᱣᱟ ᱵᱮᱨᱮᱛᱮ ᱠᱟᱹᱴᱤᱡ ᱟᱹᱞᱤᱧᱟᱜ ᱠᱟᱹᱴᱤᱡ ᱯᱟᱨᱥᱚᱱᱟᱞ ᱞᱤᱧ ᱡᱩᱠᱛᱚᱜ ᱠᱟᱱᱟ ᱟᱨᱠᱤ, ᱥᱮ ᱮᱰᱟᱜ ᱠᱟᱱᱟ᱾ ᱢᱚᱛᱟᱢᱚᱛ ᱢᱮᱱᱟᱜ, ᱦᱚᱸ, ᱦᱚᱸ᱾ ᱮᱠᱟᱞ᱾ ᱪᱮᱫᱟᱜ ᱥᱮ ᱡᱟᱦᱟᱸ ᱱᱚᱣᱟ ᱵᱚᱱ ᱧᱮᱞ ᱮᱫᱟ ᱱᱤᱛᱚᱜ ᱨᱤᱭᱮᱞ ᱥᱤᱱᱮᱢᱟ, ᱚᱱᱟ ᱨᱮᱫᱚ ᱵᱤᱵᱷᱤᱱᱱᱚ ᱧᱮᱞ ᱦᱩᱭ ᱠᱟᱱᱟ ᱱᱤᱡᱮᱨᱟᱜ ᱡᱟᱦᱟᱸ ᱮᱠᱥᱯᱤᱨᱤᱭᱮᱱᱥ ᱠᱚ ᱟᱨᱠᱤ, ᱡᱷᱚᱛᱚ ᱱᱟᱭᱚᱠ ᱱᱟᱭᱤᱠᱟ ᱠᱚ ᱞᱟᱥᱴ ᱨᱮᱫᱚ ᱠᱚ ᱧᱟᱯᱟᱢᱟ, ᱧᱟᱯᱟᱢ ᱠᱟᱛᱮ ᱥᱤᱱᱮᱢᱟ ᱴᱟᱜ ᱪᱟᱵᱟᱜᱼᱟ᱾ ᱠᱤᱱᱛᱩ ᱟᱵᱚ ᱡᱩᱫᱤ ᱨᱤᱭᱮᱞ ᱥᱤᱱᱮᱢᱟ ᱨᱮᱫᱚ ᱵᱚᱱ ᱧᱮᱞᱟ, ᱮᱠᱵᱟᱨᱮ ᱥᱚᱢᱯᱩᱨᱱᱚ ᱰᱤᱯᱷᱟᱨᱮᱱᱥ ᱜᱮᱭᱟ᱾ ᱱᱚᱜᱼᱚ ᱱᱚᱝᱠᱟ ᱢᱤᱫᱴᱟᱝ ᱥᱚᱵ ᱥᱚᱢᱚᱭ ᱩᱞᱴᱟᱹᱜ ᱠᱟᱱᱟ᱾ ᱵᱟᱦᱡᱤᱠ ᱢᱤᱫᱴᱟᱝ ᱚᱨᱛᱷᱚ ᱛᱟᱦᱮᱱ ᱠᱟᱱᱟ᱾ ᱟᱨ ᱟᱱᱛᱚᱨᱤᱠ ᱢᱤᱫᱴᱟᱝ ᱚᱨᱛᱷᱚ ᱛᱟᱦᱮᱱ ᱠᱟᱱᱟ᱾ ᱪᱮᱫᱟᱜ ᱥᱮ ᱱᱚᱣᱟ ᱨᱤᱭᱮᱞ ᱥᱤᱱᱮᱢᱟ ᱨᱮᱫᱚ ᱡᱚᱠᱷᱚᱱ ᱠᱚ ᱱᱟᱭᱚᱠ ᱱᱟᱭᱤᱠᱟ ᱥᱮ ᱢᱤᱫᱴᱟᱝ ᱠᱚᱲᱟ ᱜᱤᱫᱽᱨᱟᱹ ᱠᱩᱲᱤ ᱜᱤᱫᱽᱨᱟᱹ ᱠᱤᱱ ᱧᱟᱯᱟᱢ ᱠᱟᱱᱟ, ᱛᱚ ᱚᱱᱟ ᱫᱚ ᱡᱚᱛᱚ ᱠᱷᱚᱱ ᱢᱟᱱᱮ ᱚᱱᱟ ᱪᱟᱞᱟᱣ ᱪᱟᱞᱟᱜ ᱠᱟᱱ ᱜᱮ, ᱚᱱᱮ ᱠᱤᱱ ᱧᱟᱯᱟᱢ ᱠᱟᱛᱮ ᱠᱤᱱ ᱵᱟᱯᱞᱟᱭᱮᱱᱟ ᱥᱮ ᱢᱤᱫᱴᱟᱝ ᱠᱤᱱ ᱥᱚᱢᱯᱚᱨᱠᱚ ᱠᱤᱱ ᱛᱮᱭᱟᱨ ᱠᱮᱫᱟ, ᱚᱱᱟ ᱫᱚ ᱢᱟᱱᱮ ᱦᱟᱱᱮ ᱡᱚᱛᱚ ᱫᱤᱱ ᱢᱟᱱᱮ ᱪᱮᱫ ᱚᱱᱟ ᱥᱤᱱᱮᱢᱟ ᱥᱚᱸᱜᱮ ᱫᱚ ᱥᱚᱢᱯᱩᱨᱱᱚ ᱮᱠᱵᱟᱨᱮ ᱟᱞᱟᱫᱟ ᱟᱨᱠᱤ, ᱥᱚᱢᱯᱩᱨᱱᱚ ᱟᱞᱟᱫᱟ᱾ ᱪᱮᱫᱟᱜ ᱥᱮ ᱚᱸᱰᱮ ᱫᱚ ᱥᱤᱱᱮᱢᱟ ᱫᱚ ᱧᱟᱯᱟᱢ ᱥᱟᱶ ᱛᱮᱠᱤᱱ ᱪᱟᱵᱟᱜ ᱠᱟᱱᱟ, ᱟᱨ ᱱᱚᱣᱟ ᱫᱚ ᱵᱟᱝ, ᱱᱚᱣᱟ ᱫᱚ ᱮᱠᱵᱟᱨᱮ ᱡᱚᱛᱚ ᱫᱤᱱ ᱵᱟᱧᱪᱟᱣ ᱠᱤᱱ ᱛᱟᱦᱮᱱ ᱠᱟᱱᱟ ᱛᱚᱛᱚ ᱫᱤᱱ ᱱᱚᱣᱟ ᱫᱚ ᱪᱟᱞᱟᱜ ᱠᱟᱱᱟ ᱮᱠᱵᱟᱨᱮ᱾ ᱟᱹᱠᱤᱱ ᱡᱚᱛᱚ ᱫᱤᱱ ᱵᱟᱹᱠᱤᱱ ᱪᱟᱵᱟᱜ ᱠᱟᱱᱟ ᱦᱚᱭᱛᱚ, ᱩᱱᱤᱭᱟᱜ ᱮᱠᱵᱟᱨᱮ ᱵᱮᱯᱟᱨ᱾ ᱪᱮᱫᱟᱜ ᱥᱮ ᱚᱱᱮ ᱚᱱᱟ ᱠᱚ ᱡᱤᱱᱤᱥ ᱥᱚᱵ ᱥᱚᱢᱚᱭ ᱵᱟᱨᱭᱟ ᱚᱨᱛᱷᱚ ᱛᱟᱦᱮᱱ ᱠᱟᱱᱟ, ᱚᱱᱟ ᱠᱚ ᱟᱹᱰᱤ ᱵᱩᱡᱽ ᱵᱚᱱ ᱪᱮᱥᱴᱟᱭ ᱢᱟ, ᱵᱟᱠᱷᱟᱱ ᱫᱚ ᱱᱤᱛᱚᱜ ᱫᱚ ᱠᱚᱱᱴᱮᱱᱴ ᱫᱚ ᱵᱤᱵᱷᱤᱱᱱᱚ ᱦᱮᱱᱟᱜᱼᱟ, ᱠᱤᱱᱛᱩ ᱩᱱᱠᱩᱣᱟᱜ ᱡᱟᱥᱴ ᱟᱠᱚᱣᱟᱜ ᱦᱚᱭᱛᱚ ᱢᱤᱫᱴᱟᱝ ᱵᱷᱤᱭᱩ ᱧᱟᱢ ᱞᱟᱹᱜᱤᱫ ᱥᱮ ᱵᱤᱵᱷᱤᱱᱱᱚ ᱤᱭᱟᱹ ᱠᱚ ᱫᱮᱠᱷᱟᱣ ᱫᱟ ᱟᱨᱠᱤ᱾ ᱪᱮᱫᱟᱜ ᱥᱮ ᱱᱚᱣᱟ ᱛᱚ ᱢᱮᱠᱥᱤᱢᱟᱢ ᱥᱤᱱᱮᱢᱟ ᱨᱮᱜᱮ ᱧᱮᱞ ᱦᱩᱭ ᱠᱟᱱᱟ, ᱫᱚ ᱵᱤᱵᱷᱤᱱᱱᱚ ᱠᱚ ᱠᱷᱟᱹᱯᱟᱹᱨᱤᱭᱮᱱᱟ ᱯᱨᱚᱛᱷᱚᱢ ᱫᱚ ᱤᱭᱟᱹ ᱥᱤᱱᱮᱢᱟ ᱠᱚᱨᱮ, ᱡᱮ ᱦᱟᱹᱱᱤ ᱥᱟᱞᱟᱜ ᱵᱟᱭ ᱨᱚᱲ ᱞᱮᱫᱟ, ᱞᱟᱥᱴ ᱨᱮ ᱡᱚᱛᱚ ᱠᱚ ᱧᱟᱯᱟᱢ ᱮᱱᱟ, ᱪᱟᱵᱟᱭᱮᱱᱟ ᱥᱤᱱᱮᱢᱟ᱾ ᱠᱤᱱᱛᱩ ᱡᱩᱫᱤ ᱚᱱᱟ ᱢᱟᱱᱮ ᱟᱵᱚᱱᱟᱜ ᱨᱤᱭᱮᱞ ᱥᱤᱱᱮᱢᱟ ᱡᱤᱵᱚᱱ ᱪᱚᱠᱨᱚ ᱥᱮ ᱟᱵᱚᱱᱟᱜ ᱡᱟᱦᱟᱸ ᱡᱤᱭᱚᱱ ᱫᱚ ᱚᱸᱰᱮ ᱫᱚ ᱵᱟᱝ ᱪᱟᱵᱟᱜ ᱠᱟᱱᱟ᱾ ᱵᱟᱯᱞᱟ ᱯᱚᱨᱮ ᱫᱟᱢᱯᱚᱛᱛᱚ ᱡᱤᱵᱚᱱ ᱥᱮ ᱥᱟᱶ ᱥᱟᱶ ᱛᱟᱦᱮᱸ ᱨᱮᱭᱟᱜ ᱡᱤᱵᱚᱱᱴᱟᱜ ᱥᱴᱟᱨᱴᱚᱜ ᱠᱟᱱᱟ᱾ ᱮᱵᱟᱨ ᱞᱟᱦᱟ ᱠᱷᱚᱱ ᱡᱩᱫᱤ ᱠᱤᱪᱷᱩ ᱯᱞᱮᱱ ᱵᱟᱝ ᱛᱟᱦᱮᱱ ᱛᱤᱧᱟ, ᱛᱟᱦᱚᱞᱮ ᱥᱚᱢᱚᱥᱥᱟ ᱨᱤᱧ ᱯᱟᱲᱟᱜ ᱜᱮᱭᱟ᱾ ᱱᱚᱣᱟ ᱜᱮᱛᱚ ᱥᱟᱵᱷᱟᱵᱤᱠ᱾ ᱚᱱᱟ ᱵᱮᱯᱟᱨ ᱛᱮ ᱠᱳᱱᱳ ᱱᱚᱞᱮᱡᱽ ᱡᱩᱫᱤ ᱵᱟᱝ ᱛᱟᱦᱮᱱ ᱛᱤᱧᱟ, ᱠᱳᱱᱳ ᱜᱮᱭᱟᱱ ᱵᱟᱝ ᱛᱟᱦᱮᱱ ᱛᱤᱧᱟ᱾ ᱛᱚ ᱡᱟᱦᱟᱸᱭ ᱠᱚᱯᱮ ᱵᱟᱯᱞᱟᱜ ᱠᱟᱱᱟ, ᱚᱵᱚᱥᱥᱳᱭ ᱩᱢᱮᱨ ᱡᱮᱱᱚ ᱦᱩᱭᱩᱜ ᱢᱟ ᱢᱤᱫᱴᱮᱱ ᱥᱟᱨᱤᱨᱤᱠ ᱩᱢᱮᱨ᱾ ᱠᱚᱢ ᱵᱚᱭᱮᱥ ᱨᱮ ᱵᱟᱯᱞᱟ ᱞᱮᱠᱷᱟᱱ ᱥᱟᱨᱤᱨᱤᱠ ᱵᱷᱟᱵᱛᱮ ᱦᱚᱲᱢᱚ ᱨᱮ ᱟᱹᱰᱤ ᱨᱚᱠᱚᱢ ᱯᱨᱚᱵᱞᱮᱢ ᱦᱩᱭ ᱫᱟᱲᱮᱭᱟᱜᱼᱟ, ᱰᱟᱠᱛᱟᱨ ᱠᱚᱦᱚᱸ ᱠᱚ ᱞᱟᱹᱭ ᱜᱮᱭᱟ᱾ ᱮᱠᱟᱞ᱾ ᱟᱨ ᱱᱚᱜᱼᱚ ᱱᱟ ᱢᱤᱫᱴᱟᱝ ᱠᱟᱛᱷᱟ ᱵᱟᱠᱚ ᱞᱟᱹᱭ ᱠᱟᱫᱟ ᱡᱮ ᱟᱢ ᱠᱚᱨᱢᱚ ᱤᱫᱤ ᱢᱮ, ᱴᱷᱤᱠ ᱟᱢᱟᱜ ᱚᱠᱛᱚ ᱜᱮ ᱚᱱᱟ ᱫᱚᱭ ᱵᱟᱪᱷᱟᱣ ᱤᱫᱤᱭᱟ, ᱥᱮ ᱚᱱᱟ ᱞᱟᱹᱜᱤᱫ ᱛᱚ ᱦᱮᱱᱟᱜ ᱠᱚᱣᱟ ᱡᱚᱛᱚ ᱦᱚᱲ, ᱥᱮ ᱟᱨᱚ ᱠᱚ ᱞᱟᱹᱭᱟ, "ᱵᱟᱝ, ᱱᱤᱛᱚᱜ ᱟᱢᱟᱜ ᱱᱚᱣᱟ ᱫᱚᱨᱠᱟᱨ ᱛᱟᱢ, ᱥᱮ ᱟᱢ ᱠᱚᱨᱟᱣ ᱫᱚᱨᱠᱟᱨ ᱛᱟᱢ", ᱦᱚᱲ ᱦᱚᱸ ᱛᱚᱠᱷᱚᱱ ᱠᱚ ᱥᱟᱯᱳᱨᱴ ᱢᱮᱭᱟ᱾ ᱪᱮᱫᱟᱜ ᱥᱮ ᱚᱱᱟ ᱚᱵᱚᱥᱥᱳᱭ ᱯᱚᱡᱮᱴᱤᱵᱷ ᱦᱚᱲ ᱚᱱᱠᱟ, ᱢᱟᱱᱮ, ᱪᱮᱫᱟᱜ ᱥᱮ ᱟᱨ ᱢᱤᱫᱴᱮᱱ ᱢᱟᱱᱮ ᱥᱚᱢᱟᱡᱽ ᱨᱮ ᱡᱩᱫᱤ ᱵᱚᱱ ᱧᱮᱞᱮᱭᱟ, ᱱᱮᱜᱮᱴᱤᱵᱷ ᱦᱚᱲ ᱦᱚᱸ ᱦᱮᱱᱟᱜ ᱠᱚᱣᱟ, ᱯᱚᱡᱮᱴᱤᱵᱷ ᱦᱚᱸ᱾ ᱮᱨᱯᱚᱨ ᱟᱢ ᱚᱱᱟ ᱵᱤᱪᱟᱹᱨ ᱠᱟᱛᱮ ᱱᱤᱡᱮ ᱛᱮᱦᱚᱸ ᱧᱮᱞ ᱫᱚᱨᱠᱟᱨ ᱡᱮ ᱤᱧ ᱚᱱᱟ ᱵᱷᱟᱜᱮ ᱠᱚ ᱢᱤᱛᱟᱹᱧ ᱠᱟᱱᱟ ᱥᱮ ᱠᱷᱟᱨᱟᱯ ᱠᱚ ᱢᱤᱛᱟᱹᱧ ᱠᱟᱱᱟ, ᱵᱟᱠᱷᱟᱱ ᱦᱚᱭᱛᱚ ᱡᱟᱦᱟᱱᱟᱜ ᱜᱮ ᱢᱮᱛᱟᱜ ᱢᱮ ᱡᱮ ᱚᱱᱟᱜᱮ ᱮᱠᱥᱮᱯᱴᱟ, ᱚᱱᱟ ᱫᱚ ᱴᱷᱤᱠ ᱫᱚ ᱵᱟᱝ ᱠᱟᱱᱟ ᱥᱮ᱾ ᱱᱤᱡᱮ ᱛᱮᱦᱚᱸ ᱚᱱᱟ ᱧᱮᱞ ᱦᱩᱭᱩᱜᱼᱟ, ᱵᱮᱠᱠᱷᱟ ᱦᱩᱭᱩᱜᱼᱟ ᱡᱮ ᱱᱚᱣᱟ ᱴᱷᱤᱠ ᱠᱟᱱᱟ ᱥᱮ ᱵᱮᱴᱷᱤᱠ ᱠᱟᱱᱟ᱾ ᱛᱚ ᱱᱤᱡᱮᱛᱮ ᱵᱷᱩᱞ ᱟᱨ ᱥᱟᱹᱦᱤ, ᱢᱟᱱᱮ ᱥᱚᱴᱷᱤᱠ ᱵᱩᱡᱷᱟᱹᱣ ᱠᱚᱨᱛᱮ ᱜᱮᱞᱮ ᱱᱤᱡᱮᱨᱟᱜ ᱜᱮᱭᱟᱱ ᱫᱚᱨᱠᱟᱨ᱾ ᱯᱨᱚᱛᱷᱚᱢᱚᱛᱚ ᱤᱧ ᱱᱤᱡᱮ ᱜᱮᱭᱟᱱ ᱟᱨᱡᱟᱣ ᱦᱩᱭᱩᱜ ᱛᱤᱧᱟᱹ᱾ ᱛᱚ ᱱᱚᱝᱠᱟᱱᱟᱜ ᱜᱟᱞᱚᱪ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨᱚ ᱱᱮᱠᱥᱴ ᱴᱟᱭᱤᱢ ᱨᱮ ᱱᱮᱠᱥᱴ ᱴᱚᱯᱤᱠ ᱟᱹᱜᱩ ᱦᱩᱭᱩᱜᱼᱟ᱾ ᱟᱥᱟᱭ ᱫᱟᱞᱤᱧ ᱦᱚᱭᱛᱳ ᱱᱚᱝᱠᱟᱱᱟᱜ ᱜᱟᱞᱚᱪ ᱠᱚ ᱠᱩᱥᱤᱭᱟᱜᱼᱟ ᱢᱮᱱᱛᱮ ᱞᱤᱧ ᱢᱚᱱᱮᱭᱮᱫᱟ ᱡᱚᱛᱚ ᱠᱚᱜᱮ᱾ ᱟᱨ ᱡᱚᱛᱚ ᱜᱮ ᱱᱚᱣᱟ ᱪᱮᱱᱮᱞ ᱯᱟᱦᱴᱟ ᱥᱮᱫ ᱠᱷᱚᱱ ᱥᱮ ᱟᱹᱞᱤᱧ ᱛᱚᱨᱚᱯ ᱥᱮᱫ ᱠᱷᱚᱱ ᱛᱟᱦᱮᱱ ᱠᱟᱱᱟ ᱟᱹᱰᱤ ᱟᱹᱰᱤ ᱜᱩᱱᱢᱟᱱ ᱥᱟᱨᱦᱟᱣ᱾ ᱛᱚ ᱛᱮᱦᱮᱧ ᱫᱚ ᱱᱤᱝᱠᱟᱹ ᱜᱮ, ᱟᱨᱚ ᱱᱮᱠᱥᱴ ᱴᱟᱭᱤᱢ ᱧᱟᱯᱟᱢ ᱦᱩᱭᱩᱜᱼᱟ ᱱᱚᱝᱠᱟᱱᱟᱜ ᱴᱚᱯᱤᱠ ᱟᱹᱜᱩ ᱠᱟᱛᱮ᱾ ᱛᱚ ᱢᱩᱪᱟᱹᱫ ᱨᱮ ᱡᱚᱦᱟᱨ ᱜᱮ᱾ ᱦᱮᱸ, ᱡᱚᱦᱟᱨ ᱜᱮ᱾